ᱵᱤᱫᱷᱟᱱᱥᱚᱵᱷᱟ ᱪᱩᱱᱟᱣ 2024, MLA election 2024 ᱨᱮᱱᱟᱜ ᱨᱮᱡᱟᱞᱴ ᱜᱟᱯᱟ ᱦᱩᱭᱩᱜᱼᱟ, 23 ᱱᱚᱵᱷᱮᱢᱵᱚᱨ ᱦᱤᱞᱳᱜ ᱦᱩᱭᱩᱜᱼᱟ᱾ ᱟᱨ ᱱᱚᱣᱟ ᱠᱷᱚᱱ ᱞᱟᱦᱟᱨᱮ ᱮᱠᱡᱤᱴ ᱯᱳᱞ ᱟᱹᱰᱤᱜᱟᱱ ᱦᱤᱡᱩᱜ ᱠᱟᱱᱟ᱾ ᱟᱨ ᱡᱮᱢᱚᱱ ᱟᱯᱮ ᱯᱮ ᱵᱟᱲᱟᱭ ᱜᱮᱭᱟ ᱡᱮ 13 ᱱᱚᱵᱷᱮᱢᱵᱚᱨ ᱟᱨ 20 ᱱᱚᱵᱷᱮᱢᱵᱚᱨ ᱦᱤᱞᱳᱜ ᱱᱚᱣᱟ ᱡᱷᱟᱲᱠᱷᱚᱸᱰ ᱯᱚᱱᱚᱛ ᱨᱮ ᱵᱤᱫᱷᱟᱱᱥᱚᱵᱷᱟ ᱪᱩᱱᱟᱣ, MLA election ᱦᱩᱭᱮᱱᱟ 2024 ᱨᱮᱱᱟᱜ᱾ ᱟᱨ ᱱᱚᱣᱟ MLA election ᱨᱮ ᱟᱹᱰᱤᱜᱟᱱ ᱴᱟᱠᱠᱟᱨ ᱛᱟᱦᱮᱸ ᱠᱟᱱᱟ, ᱟᱹᱰᱤᱜᱟᱱ ᱵᱟᱨᱭᱟ ᱛᱟᱞᱟᱨᱮ ᱟᱹᱰᱤ ᱟᱹᱰᱤ ᱢᱟᱱᱮ ᱠᱞᱳᱡᱽ ᱠᱚᱱᱴᱮᱥᱴ ᱛᱟᱦᱮᱸ ᱠᱟᱱᱟ, ᱟᱹᱰᱤ ᱡᱟᱹᱥᱛᱤ ᱛᱟᱯᱟᱢ ᱛᱟᱦᱮᱸ ᱠᱟᱱᱟ, ᱡᱟᱦᱟᱸ ᱫᱚ ᱢᱤᱫᱴᱮᱱ ᱢᱟ UPA ᱜᱚᱴᱵᱚᱱᱫᱷᱚᱱ, ᱡᱟᱦᱟᱸ ᱫᱚ ᱱᱤᱛᱚᱜ ᱤᱱᱰᱤᱭᱟ ᱜᱚᱴᱵᱚᱱᱫᱷᱚᱱ, ᱟᱨ ᱢᱤᱫᱴᱮᱱ ᱫᱚ ᱦᱟᱸᱜ NDA ᱜᱚᱴᱵᱚᱱᱫᱷᱚᱱ, ᱡᱟᱦᱟᱸ ᱫᱚ ᱱᱤᱛᱚᱜ ᱫᱚ BJP plus ᱜᱚᱴᱵᱚᱱᱫᱷᱚᱱ ᱦᱚᱸᱵᱚ ᱢᱮᱱ ᱫᱟᱲᱮᱭᱟᱜᱼᱟ, ᱟᱨ ᱱᱚᱣᱟ ᱫᱚ ᱤᱱᱰᱤᱭᱟ ᱜᱚᱴᱵᱚᱱᱫᱷᱚᱱ ᱫᱚ ᱦᱟᱸᱜ JMM plus ᱜᱚᱴᱵᱚᱱᱫᱷᱚᱱ᱾ ᱟᱫᱚ ᱢᱤᱫ ᱠᱟᱛᱷᱟ ᱨᱮ ᱱᱚᱣᱟ ᱵᱟᱰᱟᱭ ᱞᱮᱠᱟᱱᱟᱜ ᱠᱟᱛᱷᱟ ᱥᱮ ᱵᱩᱡᱷᱟᱹᱣ ᱞᱮᱠᱟᱱᱟᱜ ᱠᱟᱛᱷᱟ ᱨᱮ ᱱᱚᱝᱠᱟ ᱵᱚ ᱢᱮᱱ ᱫᱟᱲᱮᱭᱟᱜᱼᱟ ᱡᱮ JMM ᱜᱚᱴᱵᱚᱱᱫᱷᱚᱱ ᱟᱨ BJP ᱜᱚᱴᱵᱚᱱᱫᱷᱚᱱ ᱛᱟᱞᱟᱨᱮ ᱟᱹᱰᱤ ᱡᱟᱹᱥᱛᱤ ᱯᱷᱟᱭᱤᱴ ᱛᱟᱦᱮᱸ ᱠᱟᱱᱟ, ᱟᱹᱰᱤ ᱡᱟᱹᱥᱛᱤ ᱱᱩᱠᱤᱱ ᱛᱟᱞᱟᱨᱮ ᱛᱟᱯᱟᱢ ᱛᱟᱦᱮᱸ ᱠᱟᱱᱟ᱾ ᱛᱚ ᱱᱤᱛᱚᱜ ᱢᱟ 20 ᱱᱚᱵᱷᱮᱢᱵᱚᱨ ᱦᱤᱞᱳᱜ ᱢᱩᱪᱟᱹᱫ ᱵᱷᱳᱴ ᱛᱟᱦᱮᱸ ᱠᱟᱱᱟ, ᱮᱱᱠᱟ ᱢᱟ ᱱᱮᱥ ᱢᱟ ᱵᱟᱨ ᱯᱷᱮᱡᱽ ᱨᱮ ᱵᱷᱳᱴ ᱦᱩᱭᱱᱟ, ᱢᱤᱫ ᱫᱤᱱ 13 ᱱᱚᱵᱷᱮᱢᱵᱚᱨ ᱦᱤᱞᱳᱜ ᱟᱨ ᱢᱤᱫ ᱫᱤᱱ 20 ᱱᱚᱵᱷᱮᱢᱵᱚᱨ ᱦᱤᱞᱳᱜ, ᱟᱨ ᱱᱤᱛ 23 ᱱᱚᱵᱷᱮᱢᱵᱚᱨ ᱢᱟᱱᱮ ᱜᱟᱯᱟ ᱨᱮᱡᱟᱞᱴ ᱦᱩᱭᱩᱜᱼᱟ᱾ ᱛᱚ ᱦᱚᱞᱟᱱᱟᱜ ᱵᱷᱤᱰᱤᱭᱳ ᱨᱮ ᱤᱧ ᱢᱤᱫᱴᱮᱱ ᱞᱟᱹᱭᱟᱫ ᱯᱮ ᱛᱟᱦᱮᱱᱟ, ᱵᱟᱝ ᱢᱟᱦᱫᱮᱨ ᱦᱤᱞᱳᱜ ᱟᱹᱭᱩᱵ ᱨᱮᱱᱟᱜ ᱵᱷᱤᱰᱤᱭᱳ ᱨᱮ ᱤᱧ ᱞᱟᱹᱭᱟᱫ ᱯᱮ ᱛᱟᱦᱮᱱᱟ ᱡᱮ ᱱᱚᱰᱮ ᱦᱮᱢᱚᱱᱛ ᱥᱚᱨᱮᱱᱟᱜ ᱥᱚᱨᱠᱟᱨ ᱜᱮ ᱵᱮᱱᱟᱜ ᱠᱟᱱᱟ, ᱱᱚᱝᱠᱟ ᱤᱧ ᱥᱮᱫ ᱠᱷᱚᱱ ᱟᱱᱫᱟᱡᱮᱫ ᱛᱟᱵᱚᱱᱟ᱾ ᱤᱧ ᱚᱱᱠᱟ ᱡᱟᱦᱟᱸ ᱠᱚᱱᱠᱞᱩᱡᱚᱱ ᱤᱧ ᱩᱰᱩᱠ ᱟᱠᱟᱫᱼᱟ ᱥᱮ ᱱᱤᱥᱠᱚᱨᱥ ᱡᱟᱦᱟᱸ ᱤᱧ ᱩᱰᱩᱠ ᱟᱠᱟᱫᱼᱟ ᱦᱟᱱᱛᱮ ᱱᱟᱛᱮ ᱠᱷᱚᱱ ᱧᱮᱞ ᱠᱟᱛᱮ, ᱛᱚ ᱚᱱᱟᱛᱮ ᱤᱧ ᱢᱮᱱ ᱠᱮᱜᱼᱟ ᱡᱮ ᱦᱮᱢᱚᱱᱛ ᱥᱚᱨᱮᱱᱟᱜ ᱥᱚᱨᱠᱟᱨ ᱵᱮᱱᱟᱜ ᱠᱟᱱᱟ᱾ ᱛᱚ ᱚᱱᱟ ᱨᱮᱜᱮᱧ ᱞᱟᱹᱭᱟᱫ ᱯᱮ ᱛᱟᱦᱮᱱᱟ ᱡᱮ ᱤᱧ ᱦᱟᱸᱜ ᱤᱧ ᱞᱟᱹᱭ ᱟᱵᱚᱱᱟ ᱡᱮ ᱪᱮᱫ ᱠᱚ ᱢᱟᱱᱮ ᱮᱠᱡᱤᱴ ᱯᱳᱞ ᱨᱮ ᱪᱮᱫ ᱠᱚᱠᱚ ᱢᱮᱱ ᱦᱚᱪᱚᱭᱮᱫᱟ, ᱚᱠᱟ ᱠᱚᱨᱮ ᱚᱠᱚᱭ ᱚᱠᱚᱭ ᱠᱚ ᱮᱠᱡᱤᱴ ᱯᱳᱞ ᱠᱚ ᱩᱰᱩᱠ ᱟᱠᱟᱫᱼᱟ᱾ ᱛᱚ ᱚᱱᱟ ᱞᱮᱠᱟᱛᱮ ᱩᱱᱠᱩ ᱚᱠᱚᱭᱟᱜ ᱥᱚᱨᱠᱟᱨ ᱵᱮᱱᱟᱜᱼᱟ ᱚᱱᱟ ᱠᱚᱠᱚ ᱢᱮᱱ ᱦᱚᱪᱚᱭᱮᱫᱟ᱾ ᱛᱚ ᱚᱱᱟᱜᱮ ᱫᱮᱞᱟ ᱵᱚᱱ ᱧᱮᱞ ᱞᱮᱜᱮ᱾ ᱛᱚ ᱡᱚᱛᱚ ᱠᱷᱚᱱ ᱞᱟᱦᱟᱨᱮ ᱟᱵᱚ ᱵᱚᱱ ᱧᱮᱞᱟ ᱢᱟᱴᱨᱤᱡᱽ᱾ ᱢᱟᱴᱨᱤᱡᱽ ᱢᱤᱫᱴᱮᱱ ᱥᱟᱨᱵᱷᱮ ᱮᱡᱮᱱᱥᱤ ᱠᱟᱱᱟᱭ᱾ ᱛᱚ ᱱᱩᱭ ᱞᱮᱠᱟᱛᱮ ᱫᱚ ᱢᱮᱱᱮᱫᱼᱟᱭ ᱦᱟᱸᱜ NDA, NDA ᱢᱟᱱᱮ BJP plus ᱜᱚᱴᱵᱚᱱᱫᱷᱚᱱ ᱫᱚ 42 ᱠᱷᱚᱱ 47 ᱥᱤᱴ ᱨᱮ ᱟᱹᱜᱩ ᱫᱟᱲᱮᱭᱟᱜᱼᱟ᱾ 42 ᱠᱷᱚᱱ 47 ᱥᱤᱴ ᱩᱱᱤ ᱟᱹᱜᱩ ᱫᱟᱲᱮᱭᱟᱜᱼᱟ, ᱢᱟᱱᱮ ᱩᱱᱤᱭᱟᱜ ᱥᱚᱨᱠᱟᱨ ᱚᱸᱰᱮ ᱵᱮᱱᱟᱜ ᱠᱟᱱᱟ᱾ ᱟᱨ ᱚᱸᱰᱮ ᱩᱱᱤ ᱜᱮ ᱢᱮᱱ ᱠᱟᱫᱮᱭᱟ NDA ᱜᱚᱴᱵᱚᱱᱫᱷᱚᱱ ᱢᱟᱱᱮ ᱤᱱᱰᱤᱭᱟ ᱜᱚᱴᱵᱚᱱᱫᱷᱚᱱ ᱢᱟᱱᱮ JMM ᱜᱚᱴᱵᱚᱱᱫᱷᱚᱱ, ᱩᱱᱤ ᱫᱚ 25 ᱠᱷᱚᱱ 30 ᱥᱤᱴ᱾ ᱟᱨ ᱚᱫᱟᱨ ᱢᱟᱱᱮ ᱮᱴᱟᱜ ᱠᱚ JLKM ᱟᱨ ᱮᱴᱟᱜ ᱠᱚ ᱯᱟᱨᱴᱤ, ᱱᱤᱨᱫᱚᱞᱤᱭᱚ ᱯᱟᱨᱴᱤ ᱠᱚ ᱢᱤᱫᱴᱮᱱ ᱠᱷᱚᱱ ᱪᱟᱨᱴᱤ ᱥᱤᱴ ᱠᱚ ᱡᱤᱛᱟᱹᱣ ᱫᱟᱲᱮᱭᱟᱜᱼᱟ᱾ ᱢᱟᱱᱮ ᱢᱟᱴᱨᱤᱡᱽ ᱞᱮᱠᱟ ᱛᱮᱫᱚ ᱡᱤᱛᱟᱹᱜ ᱟᱭ BJP ᱜᱚᱴᱵᱚᱱᱫᱷᱚᱱ, ᱢᱟᱱᱮ ᱵᱷᱟᱨᱚᱛ ᱡᱚᱱᱚᱛᱟ ᱯᱟᱨᱴᱤ ᱜᱮ ᱥᱚᱨᱠᱟᱨ ᱱᱚᱰᱮ ᱵᱮᱱᱟᱣᱟ᱾ ᱚᱱᱟ ᱛᱟᱭᱚᱢ ᱞᱳᱠᱯᱳᱞ ᱚᱯᱤᱱᱤᱭᱚᱱ, ᱢᱤᱫᱴᱮᱱ ᱟᱨᱦᱚᱸ ᱥᱟᱨᱵᱷᱮ ᱮᱡᱮᱱᱥᱤ ᱢᱮᱱᱟᱭᱟ, ᱩᱱᱤ ᱞᱮᱠᱟ ᱛᱮᱫᱚ 36 ᱠᱷᱚᱱ 39 ᱥᱤᱴ BJP ᱜᱚᱴᱵᱚᱱᱫᱷᱚᱱᱮ ᱧᱟᱢᱟ, 36 ᱠᱷᱚᱱ 39 ᱥᱤᱴ᱾ ᱟᱨ ᱡᱟᱦᱟᱸᱭ JMM ᱜᱚᱴᱵᱚᱱᱫᱷᱚᱱ, ᱩᱱᱤ ᱫᱚ 41 ᱠᱷᱚᱱ 44 ᱥᱤᱴ᱾ ᱢᱟᱱᱮ ᱱᱩᱭ ᱞᱮᱠᱟ ᱛᱮᱫᱚ ᱟᱵᱚ ᱵᱚᱱ ᱢᱮᱱ ᱠᱮᱭᱟ, ᱱᱩᱭ ᱞᱮᱠᱟ ᱛᱮᱫᱚ JMM ᱟᱜ ᱥᱚᱨᱠᱟᱨ ᱵᱮᱱᱟᱜᱼᱟ, ᱡᱷᱟᱲᱠᱷᱚᱸᱰ ᱢᱩᱠᱛᱤ ᱢᱳᱨᱪᱟᱣᱟᱜ ᱥᱚᱨᱠᱟᱨ ᱵᱮᱱᱟᱜᱼᱟ ᱥᱮ ᱜᱚᱴᱵᱚᱱᱫᱷᱚᱱ ᱥᱚᱨᱠᱟᱨ ᱢᱮᱱᱟᱜᱼᱟ, ᱤᱱᱰᱤᱭᱟ ᱜᱟᱴᱵᱟᱱᱫᱷᱚᱱ ᱨᱮᱱᱟᱜ ᱥᱚᱨᱠᱟᱨ᱾ ᱚᱱᱟ ᱛᱟᱭᱚᱢ ᱪᱟᱱᱚᱠᱭᱚ ᱥᱴᱨᱮᱴᱮᱡᱤᱡᱽ, ᱪᱟᱱᱚᱠᱭᱚ ᱥᱴᱨᱮᱴᱮᱡᱤᱡᱽ ᱱᱩᱭ ᱦᱚᱸ ᱢᱤᱫᱴᱮᱱ ᱥᱟᱨᱵᱷᱮ ᱮᱡᱮᱱᱥᱤ ᱠᱟᱱᱟᱭ᱾ ᱛᱚ ᱱᱩᱭ ᱞᱮᱠᱟ ᱛᱮᱫᱚ ᱱᱩᱭ ᱫᱚᱭ ᱢᱮᱱᱮᱫᱼᱟ ᱡᱮ 45 ᱠᱷᱚᱱ 50 ᱥᱤᱴ ᱵᱤᱡᱮᱯᱤ ᱜᱟᱴᱵᱟᱱᱫᱷᱚᱱ ᱮ ᱟᱹᱜᱩᱭᱟ, ᱟᱨ ᱡᱟᱦᱟᱸ ᱡᱮᱮᱢᱮᱢ ᱜᱟᱴᱵᱟᱱᱫᱷᱚᱱ ᱩᱱᱤ ᱫᱚᱭ ᱟᱹᱜᱩᱭᱟ 35 ᱠᱷᱚᱱ 38 ᱥᱤᱴ, ᱟᱨ ᱡᱟᱦᱟᱸ ᱟᱱᱭᱚ ᱠᱟᱱᱟ ᱠᱚ, ᱚᱫᱟᱨ ᱠᱟᱱᱟ ᱠᱚ, ᱮᱱᱠᱷᱟᱱ ᱱᱤᱨᱫᱚᱞᱤ ᱠᱚ ᱥᱮ ᱟᱨᱦᱚᱸ ᱡᱮᱮᱞᱠᱮᱮᱢ ᱩᱱᱠᱩ ᱢᱤᱞᱟᱹᱣ ᱠᱟᱛᱮ ᱩᱱᱠᱩ ᱠᱚ 3 ᱠᱷᱚᱱ 5 ᱥᱤᱴ, ᱢᱟᱱᱮ ᱱᱩᱠᱩ ᱞᱮᱠᱟᱛᱮ ᱫᱚ ᱵᱷᱟᱨᱚᱛ ᱡᱚᱱᱚᱛᱟ ᱯᱟᱨᱴᱤᱭᱟᱜ ᱥᱚᱨᱠᱟᱨ ᱵᱮᱱᱟᱜ ᱠᱟᱱᱟ, ᱵᱷᱟᱨᱚᱛᱤᱭᱚ ᱡᱚᱱᱚᱛᱟ ᱯᱟᱨᱴᱤ ᱥᱚᱨᱠᱟᱨᱮ ᱵᱮᱱᱟᱣᱟ᱾ ᱚᱱᱠᱟᱜᱮ ᱯᱤ ᱢᱟᱨᱠ, ᱱᱩᱠᱩ ᱢᱮᱱᱟᱜ ᱠᱚᱣᱟ, ᱱᱩᱠᱩ ᱦᱚᱸ ᱢᱤᱫᱴᱮᱱ ᱥᱟᱨᱵᱷᱮ ᱮᱡᱮᱱᱥᱤ ᱠᱟᱱᱟ ᱠᱚ᱾ ᱱᱩᱠᱩ ᱞᱮᱠᱟ ᱛᱮᱫᱚ 31 ᱠᱷᱚᱱ 40 ᱥᱤᱴ ᱵᱤᱡᱮᱯᱤ ᱜᱟᱴᱵᱟᱱᱫᱷᱚᱱ ᱮ ᱟᱹᱜᱩᱭᱟ, ᱟᱨ 37 ᱠᱷᱚᱱ 47 ᱥᱤᱴ ᱤᱱᱰᱤᱭᱟ ᱜᱟᱴᱵᱟᱱᱫᱷᱚᱱ ᱠᱚ ᱟᱹᱜᱩᱭᱟ, ᱡᱮᱮᱢᱮᱢ ᱯᱞᱟᱥ ᱜᱟᱴᱵᱟᱱᱫᱷᱚᱱ᱾ ᱢᱟᱱᱮ ᱱᱩᱠᱩ ᱞᱮᱠᱟ ᱛᱮᱫᱚ ᱟᱵᱚ ᱵᱚᱱ ᱢᱮᱱ ᱠᱮᱭᱟ ᱡᱟᱹᱥᱛᱤ ᱥᱚᱢᱵᱷᱟᱵᱚᱱᱟ ᱫᱚ ᱢᱮᱱᱟᱜ ᱛᱟᱭᱟ ᱡᱮᱮᱢᱮᱢ ᱯᱞᱟᱥ ᱜᱟᱴᱵᱟᱱᱫᱷᱚᱱᱟᱜ, ᱱᱩᱭ ᱜᱮ ᱥᱚᱨᱠᱟᱨᱮ ᱵᱮᱱᱟᱣᱟ ᱯᱤ ᱢᱟᱨᱠ ᱞᱮᱠᱟ ᱛᱮᱫᱚ᱾ ᱚᱱᱟ ᱛᱟᱭᱚᱢ ᱯᱤᱯᱩᱞᱥ ᱯᱟᱞ, ᱱᱚᱣᱟ ᱢᱤᱫᱴᱮᱱ ᱟᱨᱦᱚᱸ ᱥᱟᱨᱵᱷᱮ ᱮᱡᱮᱱᱥᱤ ᱠᱟᱱᱟ᱾ ᱱᱩᱠᱩ ᱞᱮᱠᱟ ᱛᱮᱫᱚ 44 ᱠᱷᱚᱱ 53 ᱥᱤᱴ ᱵᱤᱡᱮᱯᱤ ᱜᱟᱴᱵᱟᱱᱫᱷᱚᱱ, ᱮᱱᱰᱤᱮ ᱜᱟᱴᱵᱟᱱᱫᱷᱚᱱ ᱮ ᱟᱹᱜᱩᱭᱟ, ᱟᱨ 25 ᱠᱷᱚᱱ 37 ᱥᱤᱴ, ᱱᱚᱣᱟ ᱫᱚ 25 ᱠᱷᱚᱱ 37 ᱥᱤᱴ ᱮ ᱟᱹᱜᱩᱭᱟ ᱤᱱᱰᱤᱭᱟ ᱜᱟᱴᱵᱟᱱᱫᱷᱚᱱ, ᱢᱟᱱᱮ ᱡᱮᱮᱢᱮᱢ ᱯᱞᱟᱥ ᱜᱟᱴᱵᱟᱱᱫᱷᱚᱱ᱾ ᱟᱨ ᱟᱱᱭᱚ ᱡᱟᱦᱟᱸᱭ ᱮᱴᱟᱜ ᱠᱚ ᱠᱟᱱᱟ ᱠᱚ, ᱡᱟᱦᱟᱸᱭ ᱱᱤᱨᱫᱚᱞᱤᱭ ᱯᱟᱨᱴᱤ ᱥᱮ ᱟᱨᱦᱚᱸ ᱡᱮᱮᱞᱠᱮᱮᱢ ᱩᱱᱠᱩ ᱢᱤᱞᱟᱹᱣ ᱠᱟᱛᱮ, ᱚᱫᱟᱨ ᱩᱱᱠᱩ ᱫᱚ 5 ᱠᱷᱚᱱ 9 ᱥᱤᱴ, ᱢᱟᱱᱮ ᱱᱩᱠᱩ ᱞᱮᱠᱟ ᱛᱮᱫᱚ ᱦᱟᱸᱜ ᱵᱤᱡᱮᱯᱤ ᱥᱚᱨᱠᱟᱨ ᱱᱚᱰᱮ ᱵᱮᱱᱟᱣᱟ, ᱵᱤᱡᱮᱯᱤ ᱜᱟᱴᱵᱟᱱᱫᱷᱚᱱ ᱥᱚᱨᱠᱟᱨᱮ ᱵᱮᱱᱟᱣᱟ᱾ ᱚᱱᱟ ᱛᱟᱭᱚᱢ ᱦᱟᱸᱜ ᱮᱠᱥᱤᱥ ᱢᱟᱭ ᱤᱱᱰᱤᱭᱟ, ᱱᱩᱠᱩ ᱦᱚᱸ ᱥᱟᱨᱵᱷᱮ ᱮᱡᱮᱱᱥᱤ ᱠᱟᱱᱟ ᱠᱚ, ᱱᱩᱠᱩᱣᱟᱜ ᱥᱟᱨᱵᱷᱮ ᱨᱮ ᱪᱮᱫ ᱱᱚᱰᱮ ᱛᱩᱫ ᱟᱠᱟᱱᱟ ᱥᱮ ᱪᱮᱫ ᱠᱚ ᱛᱩᱫ ᱟᱠᱟᱫᱟ? ᱛᱚ ᱚᱱᱟ ᱨᱮᱫᱚ ᱩᱱᱠᱩ ᱠᱚ ᱢᱮᱱ ᱟᱠᱟᱫᱼᱟ ᱡᱮ ᱮᱱᱰᱤᱮ, ᱵᱤᱡᱮᱯᱤ ᱯᱞᱟᱥ ᱜᱟᱴᱵᱟᱱᱫᱷᱚᱱ ᱫᱚ 25 ᱥᱤᱴ ᱜᱮᱠᱚ ᱟᱹᱜᱩᱭᱟ, ᱟᱨ ᱡᱟᱦᱟᱸᱭ ᱡᱮᱮᱢᱮᱢ ᱯᱞᱟᱥ ᱜᱟᱴᱵᱟᱱᱫᱷᱚᱱ ᱩᱱᱠᱩ 53 ᱥᱤᱴ ᱠᱚ ᱟᱹᱜᱩᱭᱟ᱾ ᱢᱟᱱᱮ ᱱᱩᱠᱩ ᱞᱮᱠᱟ ᱛᱮᱫᱚ ᱡᱮᱮᱢᱮᱢ ᱯᱞᱟᱥ ᱜᱟᱴᱵᱟᱱᱫᱷᱚᱱ 53 ᱥᱤᱴ ᱟᱹᱜᱩ ᱠᱟᱛᱮ ᱱᱚᱰᱮ ᱥᱚᱨᱠᱟᱨᱮ ᱵᱮᱱᱟᱣᱮᱜᱼᱟ, ᱯᱩᱨᱱᱚ ᱵᱚᱦᱩᱢᱚᱛ ᱨᱮᱱᱟᱜ ᱥᱚᱨᱠᱟᱨ ᱱᱚᱰᱮ ᱵᱮᱱᱟᱣᱟ, ᱟᱨ ᱢᱤᱫᱴᱮᱱ ᱚᱫᱟᱨ ᱠᱚ ᱮᱢ ᱟᱠᱟᱫᱮᱭᱟ᱾ ᱚᱱᱠᱟᱜᱮ ᱯᱳᱞ ᱚᱯᱷ ᱯᱳᱞᱥ ᱢᱤᱫᱴᱮᱱ ᱟᱨᱦᱚᱸ ᱚᱱᱠᱟᱜᱮ ᱢᱮᱱᱟᱜᱼᱟ, ᱥᱟᱨᱵᱷᱮ ᱮᱡᱮᱱᱥᱤ ᱢᱮᱱᱟᱜ ᱠᱚᱣᱟ, ᱯᱳᱞ ᱚᱯᱷ ᱯᱳᱞᱥ, ᱩᱱᱠᱩ ᱞᱮᱠᱟ ᱛᱮᱫᱚ 40 ᱠᱷᱚᱱ 45 ᱥᱤᱴ, 40 ᱠᱷᱚᱱ 45 ᱥᱤᱴ ᱟᱹᱜᱩᱭᱟᱭ ᱵᱤᱡᱮᱯᱤ ᱜᱟᱴᱵᱟᱱᱫᱷᱚᱱ, ᱮᱱᱰᱤᱮ ᱜᱟᱴᱵᱟᱱᱫᱷᱚᱱ, ᱟᱨ 28 ᱠᱷᱚᱱ 35 ᱥᱤᱴ ᱮ ᱟᱹᱜᱩᱭᱟ ᱡᱮᱮᱢᱮᱢ ᱜᱟᱴᱵᱟᱱᱫᱷᱚᱱ, ᱤᱱᱰᱤᱭᱟ ᱜᱟᱴᱵᱟᱱᱫᱷᱚᱱ᱾ ᱛᱚ ᱱᱩᱠᱩ ᱞᱮᱠᱟ ᱛᱮᱫᱚ ᱵᱤᱡᱮᱯᱤ ᱜᱟᱴᱵᱟᱱᱫᱷᱚᱱ ᱥᱚᱨᱠᱟᱨ ᱵᱮᱱᱟᱣ ᱞᱮᱠᱟ ᱧᱮᱞᱚᱜ ᱠᱟᱱᱟ ᱡᱮ ᱩᱱᱠᱩ ᱥᱚᱨᱠᱟᱨ ᱠᱚ ᱵᱮᱱᱟᱣᱟ, ᱩᱱᱠᱩ ᱜᱮ ᱯᱩᱨᱱᱚ ᱵᱚᱦᱩᱢᱚᱛ ᱠᱚ ᱧᱟᱢᱟ᱾ ᱛᱚ ᱵᱟᱲᱟᱭ ᱜᱮᱭᱟᱵᱚᱱ ᱡᱷᱟᱲᱠᱷᱚᱸᱰ ᱯᱚᱱᱚᱛ ᱨᱮᱫᱚ 41 41 ᱠᱟᱱᱟ ᱵᱚᱦᱩᱢᱚᱛ ᱞᱟᱹᱜᱤᱫ ᱥᱮ ᱥᱚᱨᱠᱟᱨ ᱵᱮᱱᱟᱣ ᱞᱟᱹᱜᱤᱫ 41ᱴᱤ ᱟᱢ ᱵᱤᱫᱷᱟᱱ ᱥᱚᱵᱷᱟ ᱥᱤᱴ ᱡᱤᱛᱠᱟᱹᱨᱚᱜ ᱦᱩᱭᱩᱜ ᱛᱟᱢᱟ, ᱥᱮ ᱟᱢᱨᱮᱱ ᱡᱟᱦᱟᱸᱭ ᱜᱚᱴᱵᱚᱱᱫᱷᱚᱱ ᱥᱟᱛᱷᱤ ᱠᱟᱱ ᱛᱟᱢᱟ ᱠᱚ, ᱜᱚᱴᱵᱚᱱᱫᱷᱚᱱ ᱜᱟᱛᱮ ᱠᱟᱱ ᱛᱟᱢᱟ ᱠᱚ, ᱥᱟᱱᱟᱢ ᱢᱤᱞᱟᱹᱣ ᱠᱟᱛᱮ 41 ᱥᱤᱴ ᱨᱮ ᱡᱤᱛᱠᱟᱹᱨᱚᱜ ᱦᱩᱭᱩᱜ ᱛᱟᱯᱮ, ᱛᱚᱵᱮ ᱥᱚᱨᱠᱟᱨ ᱯᱮ ᱵᱮᱱᱟᱣ ᱫᱟᱲᱮᱭᱟᱜᱼᱟ᱾ ᱪᱮᱫᱟᱜ ᱥᱮ ᱱᱚᱰᱮ ᱫᱚ 81ᱴᱤ ᱴᱳᱴᱟᱞ ᱵᱤᱫᱷᱟᱱ ᱥᱚᱵᱷᱟ ᱥᱤᱴ ᱢᱮᱱᱟᱜᱼᱟ᱾ ᱛᱚᱵᱮ ᱱᱚᱣᱟ ᱨᱮ ᱠᱟᱹᱴᱤᱡ ᱟᱵᱚ ᱱᱚᱣᱟ ᱵᱚᱱ ᱪᱟᱨᱪᱟᱭᱟ, ᱥᱮ ᱤᱧ ᱫᱚ ᱱᱚᱣᱟᱧ ᱢᱮᱱ ᱛᱟᱵᱚᱱᱟ, ᱡᱟᱦᱟᱸ ᱜᱮ ᱱᱤᱛᱚᱜ ᱮᱠᱡᱤᱴ ᱯᱳᱞ ᱱᱚᱰᱮ ᱩᱰᱩᱠ ᱟᱠᱟᱱᱟ, ᱟᱨᱦᱚᱸ ᱮᱴᱟᱜ ᱠᱚ ᱢᱮᱱᱟᱜ ᱠᱚᱣᱟ, ᱥᱤ ᱵᱷᱳᱴᱟᱨ ᱢᱮᱱᱟᱜ ᱠᱚᱣᱟ, ᱟᱡᱽ ᱛᱟᱠ ᱢᱮᱱᱟᱜ ᱠᱚᱣᱟ, ᱟᱭᱢᱟ ᱢᱮᱱᱟᱜ ᱠᱚᱣᱟ᱾ ᱛᱚ ᱱᱚᱰᱮ ᱧᱮᱞᱚᱜ ᱠᱟᱱᱟ ᱡᱮ ᱢᱤᱞᱟ ᱡᱩᱞᱟ, ᱡᱟᱦᱟᱸᱭ ᱫᱚᱠᱚ ᱢᱮᱱᱮᱫᱼᱟ ᱡᱟᱦᱟᱸ JMM plus ᱜᱚᱴᱵᱚᱱᱫᱷᱚᱱ ᱨᱮᱱᱟᱜ ᱥᱚᱨᱠᱟᱨ ᱢᱮᱱᱟᱜᱼᱟ, ᱡᱟᱦᱟᱸᱭ ᱠᱚ ᱢᱮᱱᱟ BJP plus ᱜᱚᱴᱵᱚᱱᱫᱷᱚᱱ ᱨᱮᱱᱟᱜ ᱥᱚᱨᱠᱟᱨ ᱢᱮᱱᱟᱜᱼᱟ, ᱢᱮᱱᱠᱷᱟᱱ ᱡᱟᱹᱥᱛᱤ ᱫᱚ ᱱᱚᱣᱟ ᱜᱮ ᱱᱤᱛᱚᱜ ᱡᱟᱦᱟᱸ ᱴᱤᱵᱷᱤ ᱪᱮᱱᱮᱞ ᱠᱟᱱᱟ, ᱚᱱᱟ ᱨᱮᱫᱚ ᱡᱟᱹᱥᱛᱤ ᱫᱚ ᱱᱚᱣᱟ ᱠᱚ ᱢᱮᱱᱮᱫᱼᱟ ᱡᱮ BJP plus ᱜᱚᱴᱵᱚᱱᱫᱷᱚᱱ ᱨᱮᱱᱟᱜ ᱥᱚᱨᱠᱟᱨ ᱵᱮᱱᱟᱜᱼᱟ᱾ ᱛᱚ ᱚᱱᱟᱜᱮ ᱟᱵᱚ ᱵᱚᱱ ᱧᱮᱞ ᱞᱟᱹᱜᱤᱫ ᱡᱮ ᱱᱚᱣᱟ ᱠᱚ ᱮᱠᱡᱤᱴ ᱯᱳᱞ ᱥᱟᱹᱦᱤ ᱜᱮᱭᱟ ᱥᱮ ᱜᱟᱞᱟᱛ ᱜᱮᱭᱟ᱾ ᱛᱚ ᱤᱧ ᱡᱟᱦᱟᱸᱧ ᱧᱮᱞ ᱵᱟᱲᱟ ᱠᱮᱜᱼᱟ ᱱᱚᱣᱟ ᱞᱮᱠᱟᱛᱮ, ᱤᱧ ᱱᱚᱣᱟᱧ ᱟᱱᱫᱟᱡᱽ ᱠᱮᱜᱼᱟ ᱡᱮ ᱦᱩᱭ ᱫᱟᱲᱮᱭᱟᱜᱼᱟ ᱱᱚᱣᱟ ᱥᱟᱹᱦᱤ ᱦᱚᱸ ᱦᱩᱭ ᱫᱟᱲᱮᱭᱟᱜᱼᱟ ᱟᱨ ᱵᱟᱝᱠᱷᱟᱱ ᱜᱟᱞᱟᱛ ᱦᱚᱸ ᱦᱩᱭ ᱫᱟᱲᱮᱭᱟᱜᱼᱟ᱾ ᱢᱮᱱᱠᱷᱟᱱ ᱢᱤᱫᱴᱮᱱ ᱱᱚᱰᱮᱧ ᱵᱷᱩᱞᱤᱧ ᱧᱮᱞ ᱠᱮᱜᱼᱟ, ᱢᱤᱫᱴᱮᱱ ᱪᱟᱱᱮᱠ ᱥᱴᱨᱮᱴᱮᱡᱤᱡᱽ, ᱱᱩᱭ ᱡᱟᱦᱟᱸᱭ ᱮᱠᱡᱤᱴ ᱯᱳᱞᱮ ᱩᱰᱩᱠ ᱟᱠᱟᱫᱼᱟ, ᱱᱩᱭᱟᱜ ᱵᱷᱩᱞ ᱫᱚ ᱱᱚᱣᱟ ᱜᱤᱧ ᱧᱮᱞ ᱠᱮᱜᱼᱟ᱾ ᱛᱚ ᱚᱱᱟ ᱞᱮᱠᱟᱛᱤᱧ ᱢᱮᱱᱮᱫᱼᱟ, ᱩᱱᱤᱭᱟᱜ ᱡᱩᱫᱤ ᱵᱷᱩᱞ ᱢᱮᱱᱟᱜᱼᱟ ᱛᱚ ᱮᱴᱟᱜ ᱠᱚᱣᱟᱜ ᱦᱚᱸ ᱵᱷᱩᱞ ᱦᱩᱭ ᱫᱟᱲᱮᱭᱟᱜᱼᱟ᱾ ᱛᱚ ᱱᱚᱣᱟ ᱫᱚ ᱡᱟᱦᱟᱸ ᱮᱠᱡᱤᱴ ᱯᱳᱞ ᱠᱟᱱᱟ, ᱚᱱᱟ ᱫᱚ ᱪᱟᱦᱮ JMM plus ᱜᱚᱴᱵᱚᱱᱫᱷᱚᱱ ᱨᱮᱱᱟᱜ ᱡᱤᱛᱟᱹᱜ ᱨᱮᱱᱟᱜ ᱠᱚ ᱢᱮᱱᱮᱫ, ᱪᱟᱦᱮ ᱤᱱᱰᱤᱭᱟ ᱯᱞᱟᱥ, ᱢᱟᱱᱮ BJP plus ᱜᱚᱴᱵᱚᱱᱫᱷᱚᱱ ᱨᱮᱱᱟᱜ ᱡᱤᱛᱟᱹᱜ ᱨᱮᱱᱟᱜ ᱠᱚ ᱢᱮᱱᱮᱫ, ᱚᱠᱚᱭᱴᱟᱜ ᱜᱮ ᱥᱟᱹᱦᱤ ᱫᱚ ᱵᱟᱠᱚ ᱦᱩᱭ ᱫᱟᱲᱮᱭᱟᱜᱼᱟ᱾ ᱦᱮᱸ, ᱚᱱᱠᱟ ᱢᱮᱱ ᱠᱚ ᱟᱱᱫᱟᱡᱽ ᱯᱟᱪᱮ 150 ᱤᱱᱠᱟ ᱫᱚ ᱥᱟᱹᱦᱤ ᱫᱟᱲᱮᱭᱟᱜ ᱛᱟᱠᱚ ᱜᱮᱭᱟ, ᱯᱟᱥᱮᱡ ᱚᱱᱟ ᱞᱮᱠᱟ ᱜᱮ ᱨᱮᱡᱟᱞᱴ ᱦᱮᱡ ᱮᱱ, ᱚᱱᱟ ᱫᱚ ᱡᱩᱫᱟᱹ ᱠᱟᱛᱷᱟ ᱠᱟᱱᱟ᱾ ᱢᱮᱱᱠᱷᱟᱱ ᱱᱚᱣᱟ ᱨᱮ ᱮᱠᱫᱚᱢ ᱯᱩᱨᱟᱹᱯᱩᱨᱤ ᱯᱟᱹᱛᱭᱟᱹᱣ ᱛᱟᱦᱮᱱ ᱫᱚ ᱚᱱᱟ ᱦᱚᱸ ᱵᱟᱝ ᱴᱷᱤᱠᱟ᱾ ᱚᱱᱟ ᱫᱚ 23 ᱛᱟᱹᱨᱤᱠᱷ ᱜᱮ ᱵᱟᱰᱟᱭᱚᱜᱼᱟ᱾ ᱛᱚ ᱡᱮᱢᱚᱱ ᱱᱚᱣᱟ ᱜᱟᱹᱞᱛᱤ ᱪᱮᱫ ᱤᱧ ᱧᱮᱞ ᱠᱮᱜᱼᱟ ᱱᱚᱣᱟ ᱨᱮ, ᱪᱟᱱᱚᱠᱭᱚ ᱥᱴᱨᱮᱴᱮᱡᱤ ᱱᱩᱭᱟᱜ ᱢᱮᱱᱮᱫᱼᱟᱭ ᱡᱮ 45 ᱠᱷᱚᱱ 50 ᱥᱤᱴ BJP ᱜᱚᱴᱵᱚᱱᱫᱷᱚᱱ ᱠᱚ ᱡᱤᱛᱟᱹᱜᱼᱟ, ᱢᱟᱱᱮ ᱠᱚᱢ ᱥᱮ ᱠᱚᱢ 45 ᱥᱤᱴ ᱫᱚ ᱩᱱᱠᱩ ᱫᱚᱠᱚ ᱡᱤᱛᱟᱹᱜ ᱜᱮᱭᱟ᱾ ᱟᱨ ᱚᱱᱠᱟ ᱜᱮ ᱢᱮᱱᱮᱫᱼᱟ ᱤᱱᱰᱤᱭᱟ ᱜᱚᱴᱵᱚᱱᱫᱷᱚᱱ, JMM plus ᱜᱚᱴᱵᱚᱱᱫᱷᱚᱱ 35 ᱠᱷᱚᱱ 38 ᱥᱤᱴ ᱠᱚ ᱡᱤᱛᱟᱹᱜᱼᱟ, ᱢᱟᱱᱮ 35 ᱥᱤᱴ ᱫᱚ ᱩᱱᱠᱩ ᱠᱚ ᱡᱤᱛᱟᱹᱜ ᱜᱮᱭᱟ᱾ ᱚᱱᱠᱟ ᱜᱮ ᱚᱫᱟᱨ, JLKM ᱟᱨ ᱮᱴᱟᱜ ᱢᱟᱱᱮ ᱱᱤᱨᱫᱚᱞᱤᱭᱚ ᱯᱟᱨᱴᱤ ᱥᱟᱱᱟᱢ ᱢᱤᱞᱟᱹᱣ ᱠᱟᱛᱮ 3 ᱠᱷᱚᱱ 5 ᱥᱤᱴ ᱩᱱᱠᱩ ᱠᱚ ᱡᱤᱛᱟᱹᱜᱼᱟ, ᱢᱟᱱᱮ ᱛᱤᱱ ᱥᱤᱴ ᱫᱚ ᱩᱱᱠᱩ ᱠᱚ ᱡᱤᱛᱟᱹᱜ ᱜᱮᱭᱟ᱾ ᱟᱫᱚ ᱚᱱᱟ ᱞᱮᱠᱟᱛᱮ ᱡᱩᱫᱤ ᱟᱵᱚ ᱵᱚᱱ ᱡᱳᱲ ᱞᱮᱠᱷᱟᱡ 45 ᱥᱤᱴ, ᱢᱟᱱᱮ BJP plus ᱜᱚᱴᱵᱚᱱᱫᱷᱚᱱ 45 ᱥᱤᱴ ᱨᱮᱠᱚ ᱡᱤᱛᱟᱹᱜᱼᱟ, ᱟᱨ ᱤᱱᱰᱤᱭᱟ ᱯᱞᱟᱥ ᱜᱚᱴᱵᱚᱱᱫᱷᱚᱱ, JMM plus ᱜᱚᱴᱵᱚᱱᱫᱷᱚᱱ 35 ᱥᱤᱴ ᱨᱮᱠᱚ ᱡᱤᱛᱟᱹᱜᱼᱟ, ᱟᱨ ᱯᱮᱭᱟ ᱥᱤᱴ ᱚᱱᱭᱚ ᱠᱚ ᱡᱤᱛᱟᱹᱜᱼᱟ, ᱚᱫᱟᱨ ᱠᱚ ᱡᱤᱛᱟᱹᱜᱼᱟ, ᱢᱟᱱᱮ ᱱᱤᱨᱫᱚᱞᱤᱭᱚ ᱠᱚ ᱡᱤᱛᱟᱹᱜᱼᱟ ᱥᱮ JLKM ᱡᱟᱦᱟᱸᱭᱴᱟᱜ ᱜᱮ ᱩᱱᱠᱩ ᱠᱚ ᱢᱤᱞᱟᱹᱣ ᱠᱟᱛᱮ ᱠᱚ ᱡᱤᱛᱟᱹᱜᱼᱟ᱾ ᱛᱚ ᱱᱚᱰᱮ ᱵᱚᱱ ᱧᱮᱞ ᱞᱮᱠᱷᱟᱡ 45 ᱟᱨ 35, 45 ᱟᱨ 35 ᱨᱮᱜᱮ 80 ᱦᱩᱭᱩᱜ ᱠᱟᱱᱟ᱾ ᱟᱨ ᱡᱩᱫᱤ ᱛᱤᱱ ᱡᱩᱫᱤᱢ ᱢᱤᱞᱟᱹᱣ ᱫᱟ, ᱛᱤᱱ ᱠᱚ ᱡᱤᱛᱟᱹᱜ ᱜᱮᱭᱟ, ᱚᱫᱟᱨ ᱦᱚᱸᱭ ᱢᱮᱱ ᱠᱟᱫᱟ ᱛᱤᱱ ᱠᱚ ᱡᱤᱛᱟᱹᱜ ᱜᱮᱭᱟ, 3 ᱠᱷᱚᱱ ᱵᱮᱥᱤ ᱠᱚ ᱡᱤᱛᱟᱹᱜᱼᱟ᱾ ᱛᱚ ᱡᱩᱫᱤ 45 ᱟᱨ 35 ᱦᱩᱭᱩᱜ ᱠᱟᱱᱟ 80, ᱟᱨ ᱚᱱᱟ 3 ᱡᱩᱫᱤ ᱵᱚ ᱢᱤᱞᱟᱹᱣ ᱮᱫᱟ ᱛᱚ 83 ᱦᱩᱭᱩᱜ ᱠᱟᱱᱟ᱾ ᱛᱚ ᱱᱩᱠᱩ ᱫᱚ ᱪᱤᱠᱟᱹᱛᱮ 83 ᱫᱚᱠᱚ ᱩᱰᱩᱠ ᱠᱮᱫᱟ? ᱱᱚᱰᱮ ᱢᱟ ᱦᱟᱸᱜ 81 ᱴᱤ ᱜᱮ ᱥᱤᱴ ᱢᱮᱱᱟᱜᱼᱟ, 81 ᱴᱤ ᱜᱮ ᱵᱤᱫᱷᱟᱱ ᱥᱚᱵᱷᱟ ᱥᱤᱴ ᱢᱮᱱᱟᱜᱼᱟ, ᱢᱮᱱᱠᱷᱟᱱ ᱩᱱᱠᱩ ᱠᱚ ᱢᱮᱱᱮᱫᱼᱟ, ᱱᱚᱰᱮ ᱡᱩᱲᱟᱹᱣ ᱠᱟᱛᱮ ᱠᱚ ᱢᱮᱱᱫᱟ 83 ᱴᱤ ᱠᱚ ᱡᱤᱛᱟᱹᱜᱼᱟ᱾ ᱛᱚ 83 ᱫᱚ ᱪᱮᱫ ᱞᱮᱠᱟ ᱠᱟᱛᱮ ᱠᱚ ᱡᱤᱛᱟᱹᱜᱼᱟ? ᱛᱚ ᱱᱚᱣᱟ ᱨᱮᱜᱮ ᱵᱩᱡᱷᱟᱹᱜ ᱠᱟᱱᱟ ᱡᱮ ᱱᱩᱠᱩ ᱡᱟᱦᱟᱸ ᱠᱚ ᱵᱮᱱᱟᱣ ᱠᱟᱫᱟ, ᱱᱚᱣᱟ ᱫᱚ ᱮᱲᱮ ᱮᱲᱮ ᱞᱮᱠᱟ ᱠᱚ ᱵᱮᱱᱟᱣ ᱠᱟᱫᱟ᱾ ᱱᱩᱠᱩ ᱫᱚ ᱦᱚᱲᱟᱜ ᱢᱚᱱᱮ ᱥᱟᱱᱛᱤ ᱦᱚᱪᱚᱭ ᱞᱟᱹᱜᱤᱫ ᱥᱮ ᱟᱠᱚᱣᱟᱜ ᱵᱷᱤᱭᱩᱡᱽ ᱡᱮᱢᱚᱱ ᱪᱟᱞᱟᱜ, ᱟᱠᱚ ᱡᱮᱢᱚᱱ ᱥᱟᱨᱦᱟᱣ ᱠᱚ ᱧᱟᱢ ᱥᱚᱨᱠᱟᱨ ᱥᱮᱫ ᱠᱷᱚᱱ, ᱟᱨ ᱦᱩᱭ ᱫᱟᱲᱮᱭᱟᱜᱼᱟ ᱩᱱᱠᱩᱣᱟᱜ ᱮᱴᱟᱜᱟᱜ ᱯᱷᱟᱭᱫᱟ ᱦᱚᱸ ᱢᱮᱱᱟᱜ ᱛᱟᱠᱚᱣᱟ, ᱚᱱᱟ ᱢᱟ ᱵᱟᱹᱧ ᱵᱟᱲᱟᱭᱟ᱾ ᱢᱮᱱᱠᱷᱟᱱ ᱚᱱᱟ ᱞᱟᱹᱜᱤᱫ ᱛᱮ ᱩᱱᱠᱩ ᱫᱚ ᱚᱱᱟ ᱮᱠᱡᱤᱴ ᱯᱳᱞ ᱠᱚ ᱩᱫᱩᱜ ᱠᱟᱫᱟ᱾ ᱟᱨ ᱱᱚᱝᱠᱟ ᱦᱚᱸ ᱦᱩᱭᱩᱜᱼᱟ, ᱡᱟᱦᱟᱸᱴᱟᱜ ᱫᱚ ᱯᱟᱨᱴᱤ ᱥᱮᱱ ᱠᱷᱚᱱ ᱯᱩᱭᱥᱟᱹ ᱠᱚ ᱦᱟᱛᱟᱣ ᱛᱟᱦᱮᱱᱟ, ᱤᱧᱟᱹᱜ ᱯᱚᱪᱷ ᱨᱮ ᱩᱫᱩᱜ ᱢᱮ ᱟᱢ, ᱱᱤᱱᱟᱹᱜ ᱤᱧ ᱡᱤᱛᱟᱹᱜ ᱠᱟᱱᱟ, ᱱᱤᱱᱟᱹᱜ ᱵᱟᱹᱧ ᱡᱤᱛᱟᱹᱜ ᱠᱟᱱᱟ, ᱛᱚ ᱤᱧ ᱥᱮᱫ, ᱤᱧᱟᱹᱜ ᱯᱟᱨᱴᱤ ᱥᱮᱫ ᱠᱷᱚᱱ ᱯᱩᱭᱥᱟᱹᱢ ᱧᱟᱢᱟ, ᱚᱱᱠᱟ ᱦᱚᱸ ᱦᱩᱭ ᱫᱟᱲᱮᱭᱟᱜᱼᱟ᱾ ᱟᱫᱚ ᱚᱱᱟᱨᱮ ᱱᱩᱠᱩ ᱪᱮᱫ ᱦᱚᱸ ᱵᱟᱠᱚ ᱫᱷᱮᱭᱟᱱ ᱞᱮᱜᱼᱟ ᱡᱮ ᱛᱤᱱᱟᱹᱜ ᱥᱤᱴ ᱢᱮᱱᱟᱜᱼᱟ ᱱᱚᱰᱮ ᱦᱟᱸᱜ, ᱛᱤᱱᱟᱹᱜ ᱞᱮ ᱮᱢᱟ ᱠᱚ ᱠᱟᱱᱟ᱾ ᱛᱚ ᱱᱚᱛᱮ ᱵᱤᱡᱮᱯᱤ ᱦᱚᱸᱠᱚ ᱮᱢ ᱟᱠᱟᱫ ᱠᱚᱣᱟ 45 ᱥᱤᱴ, 45 ᱠᱷᱚᱱ ᱪᱮᱛᱟᱱ ᱜᱮᱠᱚ ᱡᱤᱛᱟᱹᱜᱼᱟ᱾ ᱟᱨ ᱱᱚᱰᱮ ᱱᱩᱠᱩ ᱡᱮᱮᱢᱮᱢ ᱯᱞᱟᱥ ᱜᱚᱴᱵᱚᱱᱫᱷᱚᱱ ᱦᱚᱸᱠᱚ ᱮᱢ ᱟᱠᱟᱫ ᱠᱚᱣᱟ ᱡᱮ 35 ᱠᱷᱚᱱ ᱪᱮᱛᱟᱱ ᱠᱚ ᱡᱤᱛᱟᱹᱜᱼᱟ᱾ ᱛᱚ ᱵᱟᱱᱟᱨ ᱛᱮᱜᱮ ᱢᱟ 80 ᱥᱤᱴ ᱢᱟ ᱦᱩᱭᱩᱜ ᱠᱟᱱ, ᱛᱚ 3 ᱥᱤᱴ ᱫᱚ ᱟᱢ ᱫᱚ ᱪᱤᱠᱟᱹᱛᱮ ᱟᱨᱦᱚᱸ ᱚᱫᱟᱨ ᱫᱚᱢ ᱮᱢᱟ ᱠᱚ ᱠᱟᱱᱟ? ᱢᱟᱱᱮ 3 ᱠᱷᱚᱱ 5 ᱥᱤᱴ, ᱢᱟᱱᱮ 3 ᱥᱤᱴ ᱫᱚᱠᱚ ᱡᱤᱛᱟᱹᱜ ᱜᱮᱭᱟ᱾ ᱛᱚ 83 ᱴᱤ ᱥᱤᱴ ᱫᱚ ᱪᱮᱫ ᱡᱷᱟᱲᱠᱷᱚᱸᱰ ᱨᱮ ᱢᱮᱱᱟᱜᱼᱟ? ᱵᱟᱹᱱᱩᱜᱼᱟ᱾ ᱛᱚ ᱚᱱᱟ ᱤᱭᱟᱹᱛᱮ ᱟᱯᱮᱧ ᱢᱮᱛᱟ ᱯᱮᱭᱟ ᱡᱮ ᱚᱱᱟ ᱨᱮᱫᱚ ᱟᱞᱚᱯᱮ ᱯᱟᱹᱛᱭᱟᱹᱜ ᱛᱟᱵᱚᱱᱟ ᱡᱮ ᱮᱠᱡᱤᱴ ᱯᱳᱞ ᱨᱮᱫᱚ ᱪᱟᱦᱮ ᱡᱮᱮᱢᱮᱢ ᱯᱞᱟᱥ ᱠᱚ ᱡᱤᱛᱟᱹᱣ ᱤᱫᱤ ᱠᱟᱱ, ᱪᱟᱦᱮ ᱵᱤᱡᱮᱯᱤ ᱯᱞᱟᱥ ᱠᱚ ᱡᱤᱛᱟᱹᱣ ᱤᱫᱤ ᱠᱟᱱ, ᱚᱱᱟ ᱫᱚ ᱟᱥᱚᱞ ᱫᱚ ᱦᱟᱸᱜ 23 ᱱᱚᱵᱷᱮᱢᱵᱚᱨ ᱦᱤᱞᱳᱜ ᱜᱮ ᱵᱟᱰᱟᱭᱚᱜᱼᱟ ᱡᱮ ᱢᱩᱪᱟᱹᱫ ᱨᱮ ᱪᱮᱫ ᱪᱤᱠᱟᱹᱜ ᱠᱟᱱᱟ, ᱚᱠᱚᱭ ᱦᱟᱸᱜ ᱠᱚ ᱡᱤᱛᱟᱹᱜ ᱠᱟᱱᱟ᱾ ᱛᱚ ᱱᱚᱣᱟ ᱜᱮ ᱛᱟᱦᱮᱸ ᱠᱟᱱᱟ ᱡᱟᱦᱟᱸ ᱮᱠᱡᱤᱴ ᱯᱳᱞ ᱡᱟᱦᱟᱸ ᱠᱚ ᱩᱰᱩᱠ ᱟᱠᱟᱫᱼᱟ᱾ ᱱᱤᱛ ᱮᱠᱡᱤᱴ ᱯᱳᱞ ᱧᱮᱞ ᱠᱟᱛᱮ ᱯᱟᱞᱮ ᱡᱮᱮᱢᱮᱢ ᱯᱞᱟᱥ ᱜᱚᱴᱵᱚᱱᱫᱷᱚᱱ ᱯᱮ ᱠᱩᱥᱤᱜ ᱠᱟᱱᱟ ᱥᱮ ᱡᱮ ᱵᱤᱡᱮᱯᱤ ᱯᱞᱟᱥ ᱜᱚᱴᱵᱚᱱᱫᱷᱚᱱ ᱯᱮ ᱠᱩᱥᱤᱜ ᱠᱟᱱᱟ, ᱡᱟᱦᱟᱸᱭ ᱵᱤᱡᱮᱯᱤ ᱠᱚᱯᱮ ᱠᱩᱥᱤᱭᱟᱭ ᱠᱟᱱᱟ ᱥᱮ ᱮᱱᱰᱤᱮ ᱜᱚᱴᱵᱚᱱᱫᱷᱚᱱ ᱡᱟᱦᱟᱸᱭ ᱯᱮ ᱠᱩᱥᱤᱭᱟᱭ ᱠᱟᱱᱟ ᱩᱱᱠᱩ ᱯᱮ ᱠᱩᱥᱤᱜ ᱠᱟᱱᱟ, ᱥᱮ ᱚᱱᱠᱟ ᱡᱩᱫᱤ ᱱᱚᱛᱮ ᱧᱮᱞᱚᱜᱚᱜ ᱠᱟᱱᱟ ᱡᱮ ᱡᱮᱮᱢᱮᱢ ᱯᱞᱟᱥ ᱜᱚᱴᱵᱚᱱᱫᱷᱚᱱ ᱮ ᱡᱤᱛᱟᱹᱜ ᱠᱟᱱᱟ, ᱤᱱᱰᱤᱭᱟ ᱜᱚᱴᱵᱚᱱᱫᱷᱚᱱ ᱮ ᱡᱤᱛᱟᱹᱜ ᱠᱟᱱᱟ, ᱛᱚ ᱟᱯᱮ ᱤᱱᱰᱤᱭᱟ ᱜᱚᱴᱵᱚᱱᱫᱷᱚᱱ ᱥᱚᱢᱚᱨᱛᱷᱚᱠ ᱟᱯᱮ ᱯᱮ ᱠᱩᱥᱤᱜ ᱠᱟᱱᱟ, ᱛᱚ ᱚᱱᱟ ᱧᱮᱞ ᱠᱟᱛᱮ ᱫᱚ ᱟᱞᱚᱯᱮ ᱠᱩᱥᱤᱜ ᱛᱟᱵᱚᱱᱟ᱾ ᱢᱩᱪᱟᱹᱫ ᱨᱮᱱᱟᱜ ᱤᱱᱛᱮᱡᱟᱨ ᱯᱮ, ᱢᱟᱱᱮ ᱡᱟᱦᱟᱸ 23 ᱱᱚᱵᱷᱮᱢᱵᱚᱨ ᱨᱮᱱᱟᱜ ᱛᱟᱺᱜᱤ ᱛᱟᱵᱚᱱ ᱯᱮ, 23 ᱱᱚᱵᱷᱮᱢᱵᱚᱨ ᱜᱮ ᱟᱥᱚᱞ ᱨᱮᱡᱟᱞᱴ ᱫᱚ ᱟᱵᱚ ᱵᱚᱱ ᱧᱟᱢᱟ᱾ ᱛᱚ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱱᱚᱣᱟ ᱵᱷᱤᱰᱤᱭᱳ ᱫᱚᱧ ᱢᱩᱪᱟᱹᱫ ᱮᱫ ᱛᱟᱵᱚᱱᱟ᱾ ᱟᱨ ᱱᱚᱜᱼᱚᱭ ᱧᱮᱞ ᱯᱮ, ᱱᱚᱜᱼᱚᱭ ᱵᱟᱲᱜᱮ ᱨᱮ ᱢᱤᱱᱟᱹᱧᱟ, ᱤᱧᱟᱹᱜ ᱡᱟᱦᱟᱸ ᱵᱤᱞᱟᱹᱛᱤ ᱵᱟᱲᱜᱮ ᱠᱟᱱᱟ, ᱚᱸᱰᱮ ᱢᱤᱱᱟᱹᱧᱟ ᱟᱨ ᱠᱟᱹᱢᱤ ᱠᱟᱱ ᱛᱟᱦᱮᱱᱟᱹᱧ ᱱᱤᱛᱚᱜ ᱜᱮ᱾ ᱛᱚ ᱱᱚᱣᱟ ᱠᱟᱛᱷᱟᱧ ᱫᱤᱥᱟᱹ ᱠᱮᱜᱼᱟ ᱡᱮ ᱱᱚᱣᱟ ᱵᱟᱵᱚᱫ ᱛᱮ ᱦᱟᱸᱜ ᱵᱷᱤᱰᱤᱭᱳ ᱵᱟᱹᱧ ᱵᱮᱱᱟᱣ ᱠᱟᱫᱟ, ᱪᱮᱫᱟᱜ ᱥᱮ ᱦᱚᱞᱟ ᱦᱚᱸ ᱨᱚᱦᱚᱭ ᱦᱩᱭᱩᱜ ᱠᱟᱱ ᱛᱟᱦᱮᱸ ᱵᱤᱞᱟᱹᱛᱤ, ᱚᱱᱟ ᱠᱷᱟᱹᱛᱤᱨ ᱛᱮ᱾ ᱛᱚ ᱪᱚᱞᱚ, ᱚᱱᱟᱛᱮ ᱴᱟᱴᱠᱟ ᱱᱚᱰᱮᱧ ᱢᱮᱱ ᱜᱚᱫ ᱠᱮᱫᱟ ᱪᱮᱫ ᱤᱧ ᱵᱮᱱᱟᱣ ᱞᱟᱹᱜᱤᱫ, ᱟᱨ ᱤᱧ ᱱᱚᱜᱼᱚᱭ ᱵᱮᱱᱟᱣ ᱠᱟᱛᱮᱧ, ᱵᱮᱱᱟᱣ ᱠᱮᱜᱼᱟᱹᱧ ᱟᱨᱤᱧ ᱞᱟᱹᱭᱟᱫ ᱯᱮᱭᱟ ᱡᱮ ᱱᱚᱜᱼᱚ ᱱᱚᱝᱠᱟ ᱮᱠᱡᱤᱴ ᱯᱳᱞ ᱨᱮᱫᱚ ᱟᱞᱚᱯᱮ ᱯᱟᱹᱛᱭᱟᱹᱜ ᱛᱟᱵᱚᱱᱟ᱾ ᱥᱟᱹᱨᱤ ᱯᱳᱞ ᱫᱚ, ᱥᱟᱹᱨᱤᱱᱟᱜ ᱨᱮᱡᱟᱞᱴ ᱫᱚ ᱦᱟᱸᱜ 23 ᱱᱚᱵᱷᱮᱢᱵᱚᱨ ᱦᱤᱞᱳᱜ ᱯᱮ ᱵᱟᱰᱟᱭ ᱛᱟᱵᱚᱱᱟ᱾ ᱩᱱ ᱦᱤᱞᱳᱜ ᱫᱷᱮᱭᱟᱱ ᱛᱮ ᱟᱯᱮ ᱵᱷᱤᱰᱤᱭᱳ ᱠᱚ ᱧᱮᱞ ᱛᱟᱵᱚᱱ ᱯᱮ ᱥᱮ ᱱᱤᱭᱩᱡᱽ ᱠᱚ ᱟᱸᱡᱚᱢ ᱛᱟᱵᱚᱱ ᱯᱮ, ᱴᱷᱤᱠ ᱜᱮᱭᱟ᱾ ᱱᱤᱛᱟᱜ ᱵᱷᱤᱰᱤᱭᱳ ᱫᱚ ᱤᱱᱟᱹᱜ ᱜᱮ, ᱢᱟ ᱥᱟᱱᱟᱢ ᱠᱚ ᱢᱩᱪᱟᱹᱫ ᱡᱚᱦᱟᱨ᱾